ᱦᱚᱭ ᱵᱟᱹᱨᱰᱩ ᱛᱮ ᱵᱟᱨ ᱦᱚᱲ ᱠᱤᱱ ᱜᱚᱡ ᱟᱠᱟᱱᱟ ᱟᱨ 27 ᱠᱷᱚᱱ 28 ᱡᱚᱱ ᱱᱤᱛ ᱦᱚᱸ ᱰᱟᱠᱛᱚᱨ ᱠᱷᱟᱱᱟ ᱨᱮᱠᱚ ᱛᱤᱠᱪᱟᱹᱜ ᱠᱟᱱᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱨᱚᱧᱡᱤᱭᱟᱹ ᱴᱚᱴᱷᱟ ᱨᱮᱱᱟᱝ ᱠᱚᱝᱠᱚᱲᱟ ᱟᱨ ᱠᱤᱭᱟ ᱯᱟᱱᱯᱚᱥᱤ ᱟᱹᱛᱩ ᱨᱮ᱾ ᱦᱚᱞᱟᱱᱚᱜ 4 ᱵᱟᱡᱮ ᱚᱠᱛᱚ ᱟᱪᱠᱟ ᱜᱮ ᱚᱠᱟ ᱠᱷᱚᱱ ᱦᱚᱭ ᱵᱟᱹᱨᱰᱩ ᱦᱮᱡ ᱞᱮᱱᱟ ᱟᱨ ᱚᱱᱟ ᱦᱚᱭ ᱵᱟᱹᱨᱰᱩ ᱛᱮ ᱦᱚᱨ ᱛᱮ ᱥᱮᱱᱚᱜ ᱠᱟᱱ ᱢᱤᱫ ᱚᱴᱳ ᱚᱴᱟᱝ ᱞᱮᱱᱟ᱾ ᱚᱴᱟᱝ ᱠᱟᱛᱮᱫ ᱚᱱᱟ ᱯᱩᱠᱷᱨᱤ ᱨᱮ ᱧᱩᱨ ᱞᱮᱱᱟ ᱟᱨ ᱚᱱᱟ ᱯᱩᱠᱷᱨᱤ ᱫᱟᱜ ᱨᱮ ᱩᱱᱩᱢ ᱠᱟᱛᱮᱫ ᱜᱮ ᱵᱟᱨ ᱦᱚᱲ ᱠᱤᱱ ᱜᱚᱡ ᱟᱠᱟᱱᱟ᱾ ᱟᱨ ᱵᱟᱹᱨᱰᱩ ᱛᱮ 30 ᱠᱷᱚᱱ ᱡᱟᱹᱥᱛᱤ ᱦᱚᱲ ᱠᱚᱨᱚᱧᱡᱤᱭᱟᱹ ᱦᱟᱥᱯᱟᱛᱟᱞ ᱨᱮᱠᱚ ᱵᱷᱩᱨᱛᱤ ᱞᱮᱱᱟ ᱟᱦᱚᱛ ᱠᱟᱛᱮᱫ᱾ ᱩᱱᱠᱩ ᱵᱷᱤᱛᱨᱤ ᱠᱷᱚᱱ ᱦᱚᱞᱟ ᱥᱤᱸᱜᱟᱹᱲ ᱵᱮᱲᱟ ᱜᱮ 18 ᱡᱚᱱ ᱥᱤᱨᱤᱭᱟᱥ ᱟᱠᱟᱱ ᱠᱷᱟᱹᱛᱤᱨ ᱛᱮ ᱠᱮᱣᱡᱷᱚᱨ ᱢᱟᱨᱟᱝ ᱢᱮᱰᱤᱠᱟᱞ ᱛᱮᱠᱚ ᱴᱨᱟᱱᱥᱯᱷᱟᱨ ᱟᱠᱟᱫ ᱠᱚᱣᱟ ᱟᱨ ᱱᱚ ᱡᱚᱱ ᱫᱚ ᱱᱤᱛ ᱫᱷᱟᱹᱨᱤᱡ ᱦᱚᱸ ᱠᱚᱨᱚᱧᱡᱤᱭᱟᱹ ᱦᱚᱥᱯᱤᱴᱟᱞ ᱨᱮᱠᱚ ᱛᱤᱠᱪᱷᱟᱹᱜ ᱠᱟᱱᱟ ᱟᱨ ᱠᱤᱪᱷᱤ ᱦᱚᱲ ᱫᱚ ᱠᱚᱨᱚᱧᱡᱤᱭᱟᱹ ᱦᱟᱥᱯᱟᱛᱟᱞ ᱨᱮ ᱛᱤᱠᱪᱷᱟᱹ ᱛᱟᱭᱚᱢ ᱚᱸᱰᱮ ᱠᱷᱚᱱ ᱠᱚ ᱰᱤᱥᱪᱟᱨᱡᱽ ᱟᱠᱟᱫ ᱠᱚᱣᱟ᱾ ᱱᱚᱝᱠᱟᱱ ᱪᱤᱛᱟᱹᱨ ᱦᱚᱞᱟᱱᱚᱜ ᱥᱤᱸᱜᱟᱹᱲ ᱵᱮᱲᱟ ᱵᱟᱝᱢᱟ 4ᱴᱟ ᱵᱮᱲᱟ ᱠᱚᱨᱚᱧᱡᱤᱭᱟᱹ ᱴᱚᱴᱷᱟ ᱨᱮ ᱧᱮᱞ ᱧᱟᱢ ᱟᱠᱟᱱᱟ, ᱡᱟᱦᱟᱸ ᱨᱮᱫᱚ ᱦᱚᱭ ᱵᱟᱹᱨᱰᱩ ᱛᱮ ᱟᱭᱢᱟ ᱜᱟᱱ ᱴᱟᱭᱤᱞ ᱚᱲᱟᱜ, ᱟᱡᱵᱮᱥᱴᱚᱨ ᱚᱲᱟᱜ ᱟᱨ ᱵᱩᱥᱩᱵ ᱚᱲᱟᱜ ᱠᱚ 100 ᱠᱷᱚᱱ ᱡᱟᱹᱥᱛᱤ ᱚᱲᱟᱜ ᱮ ᱚᱴᱟᱝ ᱜᱤᱰᱤ ᱟᱠᱟᱫᱼᱟ᱾ ᱟᱨ ᱦᱚᱭ ᱵᱟᱹᱨᱰᱩ ᱪᱟᱵᱟᱜ ᱛᱟᱭᱚᱢ ᱛᱟᱭᱚᱢ ᱛᱮ ᱚᱸᱰᱮ ᱟᱨᱮᱞ ᱫᱟᱜ ᱦᱚᱸᱭ ᱡᱟᱹᱲᱤ ᱞᱮᱫᱼᱟ ᱢᱮᱱᱛᱮ ᱧᱮᱞ ᱟᱠᱟᱱᱟ᱾ ᱯᱨᱚᱥᱟᱥᱚᱱ ᱚᱱᱟ ᱴᱷᱟᱶ ᱛᱮ ᱥᱮᱴᱮᱨ ᱠᱟᱛᱮᱫ ᱟᱹᱰᱤ ᱩᱥᱟᱹᱨᱟ ᱩᱫᱷᱟᱨ ᱠᱟᱨᱡᱚᱭ ᱮᱦᱚᱵ ᱞᱮᱫᱼᱟ ᱟᱨ ᱦᱚᱞᱟ ᱠᱤᱪᱷᱤ ᱦᱚᱲ ᱯᱚᱞᱤᱛᱷᱤᱱ ᱠᱚ ᱟᱨ ᱤᱥᱤᱱ ᱡᱚᱢᱟᱜ ᱮᱢ ᱟᱠᱟᱫ ᱠᱚᱣᱟ ᱢᱮᱱᱛᱮ ᱯᱨᱚᱥᱟᱥᱚᱱ ᱠᱚ ᱞᱟᱹᱭ ᱦᱚᱪᱚ ᱟᱠᱟᱫᱼᱟ᱾ ᱟᱨ ᱛᱮᱦᱮᱧ ᱠᱷᱚᱱ ᱥᱮᱛᱟᱜ ᱵᱮᱲᱟ ᱠᱷᱚᱱ ᱥᱚᱨᱵᱷᱮ ᱠᱟᱹᱢᱤ ᱮᱛᱚᱦᱚᱵ ᱟᱠᱟᱱᱟ ᱢᱮᱱᱛᱮ ᱯᱨᱚᱥᱟᱥᱚᱱ ᱠᱚ ᱞᱟᱹᱭ ᱦᱚᱪᱚ ᱟᱠᱟᱫᱼᱟ᱾ ᱚᱠᱚᱭ ᱛᱤᱱᱟᱹᱜ ᱪᱮᱫ ᱠᱚ ᱠᱷᱮᱭ ᱠᱷᱮᱛᱤ ᱟᱠᱟᱱᱟ, ᱚᱱᱟ ᱤᱫᱤ ᱠᱟᱛᱮᱫ ᱯᱨᱚᱥᱟᱥᱚᱱ ᱚᱱᱟ ᱴᱚᱴᱷᱟ ᱨᱮ ᱥᱮᱱ ᱠᱟᱛᱮᱫ ᱠᱷᱮᱭ ᱠᱷᱮᱛᱤ ᱟᱠᱚᱲᱮᱱᱮᱜᱼᱟ ᱟᱨ ᱚᱱᱟ ᱦᱤᱥᱟᱹᱵ ᱛᱮ ᱜᱚᱲᱚ ᱥᱚᱯᱚᱦᱚᱫ ᱮ ᱮᱢᱟ ᱠᱚᱣᱟ ᱢᱮᱱᱛᱮ ᱞᱟᱹᱭ ᱦᱚᱪᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱦᱩᱰᱤᱧ ᱢᱟᱪᱷᱟ ᱨᱮᱛᱮᱫ ᱜᱮᱵᱚ ᱧᱮᱞ ᱞᱮᱜᱮ᱾